ᱜᱤᱫᱽᱨᱟᱹ ᱫᱚ ᱧᱮᱞ ᱢᱮ, ᱚᱞ ᱯᱟᱲᱦᱟᱣ ᱡᱩᱫᱤ ᱥᱠᱩᱞ ᱨᱮ ᱵᱟᱭ ᱫᱟᱲᱮᱭᱟᱜ ᱠᱟᱱᱟ, ᱢᱟᱥᱴᱟᱨ ᱫᱚ ᱤᱱᱟᱹᱜ ᱫᱚᱠᱚ ᱫᱟᱫᱟᱞ ᱜᱮᱭᱟ᱾ ᱟᱨ ᱱᱤᱛᱚᱜ ᱢᱟ ᱟᱹᱰᱤ ᱠᱚᱢ ᱠᱚᱢ ᱠᱚ ᱫᱟᱞᱮᱫ ᱠᱚᱣᱟ ᱢᱟᱥᱴᱟᱨ ᱠᱚ ᱮᱠᱫᱚᱢ ᱥᱠᱩᱞ ᱨᱮ᱾ ᱡᱮ ᱞᱟᱦᱟ ᱡᱟᱦᱟᱸ ᱞᱮᱠᱟ ᱠᱚ ᱫᱟᱞᱮᱫ ᱠᱚ ᱛᱟᱦᱮᱱᱟ ᱥᱮ, ᱚᱱᱟ ᱠᱷᱚᱱ ᱫᱚ ᱮᱠᱫᱚᱢ ᱟᱹᱰᱤ ᱠᱚᱢ ᱠᱚ ᱫᱟᱞᱮᱫ ᱠᱚ ᱛᱟᱦᱮᱱᱟ᱾ ᱛᱚ ᱤᱱᱟᱹᱜ ᱫᱚ ᱫᱷᱟᱢᱠᱟᱣ ᱞᱟᱹᱜᱤᱫ ᱫᱚ ᱤᱱᱟᱹᱜ ᱫᱚ ᱢᱟᱥᱴᱟᱨ ᱫᱚᱭ ᱢᱮᱱ ᱜᱮᱭᱟ᱾ ᱟᱫᱚ ᱫᱟᱞᱮ ᱠᱟᱱᱟ, ᱵᱟᱛᱮ ᱜᱚᱡ ᱩᱛᱟᱹᱨᱮ ᱠᱟᱱᱟ᱾ ᱵᱟᱦ, ᱵᱟᱦ, ᱵᱟᱦ᱾ ᱠᱷᱩᱵ ᱡᱳᱨ ᱛᱮ ᱵᱟᱨ ᱴᱷᱮᱸᱜᱟ ᱜᱮ ᱫᱟᱞᱮᱭᱟ᱾ उस शेरनी का दूध है, ᱦᱮᱸ, शिक्षा शेरनी का दूध है, जो पिएगा वही दहाड़ेगा। ᱢᱟᱱᱮ ᱚᱞ ᱯᱟᱲᱦᱟᱣ ᱫᱚ ᱛᱟᱹᱨᱩᱵᱟᱜ ᱛᱚᱣᱟ ᱠᱟᱱᱟ᱾ ᱛᱚᱣᱟ ᱠᱟᱱᱟ᱾ ᱡᱟᱦᱟᱸᱭ ᱜᱮ ᱧᱩᱭᱟ, ᱩᱱᱤ ᱜᱮ ᱩᱱᱠᱩ ᱞᱮᱠᱟᱭ ᱜᱟᱨᱡᱟᱜᱼᱟ᱾ ᱠᱟᱛᱷᱟ ᱦᱩᱭᱩᱜ ᱠᱟᱱᱟ ᱱᱤᱭᱟᱹ ᱡᱮ, ᱢᱟᱱᱮ, ᱯᱨᱟᱭᱵᱷᱮᱴ ᱥᱠᱩᱞ ᱨᱮ ᱥᱮ ᱯᱟᱲᱦᱟᱣ ᱦᱚᱪᱚᱭᱮᱫᱮ ᱠᱟᱱᱟ, ᱢᱟᱱᱮ, 5, 6 ᱦᱟᱹᱨᱤᱡ ᱯᱟᱲᱦᱟᱣ ᱦᱚᱪᱚ ᱠᱮᱫᱮᱭᱟ, ᱦᱟᱱᱛᱮ ᱢᱮᱱᱫᱟ 8, 9 ᱫᱚ ᱵᱚᱞᱮ ᱠᱤᱛᱟᱹᱵ ᱟᱭᱢᱟ, ᱱᱤᱛᱚᱜ ᱯᱨᱟᱭᱵᱷᱮᱴ ᱥᱠᱩᱞ ᱨᱮ ᱠᱤᱛᱟᱹᱵ ᱨᱮᱭᱟᱜ ᱯᱩᱨᱟᱹ ᱨᱮᱴ ᱵᱟᱲᱦᱟᱣ ᱠᱟᱱᱟ ᱱᱤᱛᱚᱜ ᱦᱟᱸᱜ᱾ ᱛᱚ ᱚᱱᱟ ᱛᱮᱠᱚ ᱢᱮᱱᱫᱟ 3000, 4000 ᱵᱚᱞᱮ ᱵᱚᱪᱷᱚᱨ ᱵᱟᱠᱚ ᱡᱚᱜᱟᱲ ᱫᱟᱲᱮᱭᱟᱜ ᱠᱟᱱᱟ᱾ ᱢᱮᱱᱠᱷᱟᱱ ᱩᱱᱤ ᱜᱤᱫᱽᱨᱟᱹ ᱜᱮ ᱞᱟᱹᱜᱤᱫ ᱦᱟᱸᱜ 10,000, 15,000, 12,000 ᱨᱮᱭᱟᱜ ᱢᱳᱵᱟᱭᱤᱞ ᱦᱟᱛᱟᱣ ᱟᱭ ᱠᱟᱱᱟ᱾ ᱮᱠᱫᱚᱢ, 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 ᱦᱮᱸ, ᱮᱠᱫᱚᱢ, ᱮᱠᱫᱚᱢ, ᱦᱮᱸ᱾ ᱡᱚᱵ ᱡᱮᱥᱮ ᱠᱤ ᱥᱠᱩᱞ ᱵᱟᱹᱜᱤ ᱠᱮᱫᱟ, ᱦᱮᱸ, ᱛᱮᱥᱮ ᱜᱮ ᱢᱳᱵᱟᱭᱤᱞ ᱦᱟᱛᱟᱣ ᱫᱤᱭᱮ ᱦᱟᱸᱜ᱾ ᱟᱨ ᱡᱚᱵ ᱠᱤ ᱠᱤᱛᱟᱹᱵ ᱞᱟᱹᱜᱤᱫ ᱫᱚ ᱯᱚᱭᱥᱟ᱾ ᱥᱟᱱᱟᱢ ᱠᱚᱜᱮ ᱡᱚᱦᱟᱨ᱾ ᱡᱚᱦᱟᱨ᱾ ᱥᱟᱱᱛᱟᱞᱤ ᱟᱲᱟᱝ ᱨᱮ ᱟᱯᱮ ᱠᱚᱣᱟᱜ ᱥᱟᱹᱜᱩᱱ ᱫᱟᱨᱟᱢ ᱢᱮᱱᱟᱜᱼᱟ᱾ ᱛᱚ ᱛᱮᱦᱮᱧ ᱤᱧ ᱥᱟᱶᱛᱮ ᱢᱮᱱᱟᱭᱟ ᱱᱩᱭ ᱥᱤᱠᱟᱱᱫᱟᱨ ᱵᱟᱹᱵᱩ᱾ ᱛᱚ ᱱᱩᱭ ᱦᱚᱸ ᱥᱚᱢᱟᱡᱽ ᱞᱟᱹᱜᱤᱫ ᱛᱮ ᱦᱟᱸᱜ ᱟᱹᱰᱤ ᱠᱮᱴᱮᱡ ᱵᱷᱟᱵᱽᱛᱮ ᱛᱤᱸᱜᱩ ᱜᱮ ᱢᱮᱱᱟᱭᱟ᱾ ᱟᱫᱚ ᱦᱟᱸᱜ ᱩᱱᱟᱹᱜ ᱫᱚ ᱵᱟᱯᱮ ᱧᱮᱞ ᱟᱠᱟᱫᱮᱭᱟ, ᱧᱮᱞ ᱫᱚᱯᱮ ᱧᱮᱞ ᱟᱠᱟᱫᱮ ᱜᱮᱭᱟ, ᱥᱚᱨᱴ ᱯᱷᱤᱞᱢ ᱠᱚᱨᱮ ᱢᱮᱱᱟᱭ ᱜᱮᱭᱟ ᱦᱟᱸᱜ᱾ ᱟᱨ ᱪᱮᱫᱟᱜ ᱥᱮ ᱟᱹᱰᱤ ᱜᱟᱱ ᱱᱩᱭᱟᱜ ᱦᱚᱸ ᱠᱟᱹᱢᱤ ᱢᱮᱱᱟᱜᱼᱟ, ᱚᱱᱟ ᱤᱭᱟᱹᱛᱮ ᱵᱤᱡᱤ ᱜᱮ ᱛᱟᱦᱮᱱ ᱛᱟᱦᱮᱱᱟ᱾ ᱛᱚ ᱱᱤᱛ ᱫᱚ ᱦᱟᱸᱜ ᱡᱟᱣᱜᱮ ᱱᱚᱝᱠᱟ ᱜᱮᱞᱤᱧ ᱦᱤᱡᱩᱜᱼᱟ ᱜᱟᱞᱢᱟᱨᱟᱣ ᱛᱟᱞᱟᱛᱮ᱾ ᱛᱚ ᱛᱮᱦᱮᱧᱟᱜ ᱪᱟᱨᱪᱟ ᱫᱚ ᱱᱚᱣᱟ ᱠᱟᱱ ᱛᱟᱵᱚᱱᱟ ᱡᱮ ᱱᱤᱛᱚᱜ ᱟᱵᱚ ᱥᱚᱢᱟᱡᱽ ᱨᱮ, ᱢᱟᱱᱮ ᱡᱟᱦᱟᱸ ᱛᱤᱱᱟᱹᱜ ᱵᱚᱱ ᱢᱚᱱᱮᱭᱮᱫᱟ ᱡᱮ ᱟᱵᱚ ᱵᱚᱱ ᱥᱩᱫᱷᱟᱹᱨᱟ, ᱢᱮᱱᱠᱷᱟᱱ ᱩᱱᱟᱹᱜ ᱜᱮ ᱦᱟᱸᱜ ᱵᱟᱹᱲᱤᱡ ᱤᱫᱤᱜ ᱠᱟᱱ ᱛᱟᱵᱚᱱᱟ᱾ ᱡᱮᱢᱚᱱ ᱱᱤᱛᱚᱜ ᱟᱵᱚ ᱪᱮᱛᱟᱱ ᱨᱮ ᱟᱹᱰᱤᱜᱟᱱ ᱠᱚᱪᱞᱚᱱ ᱦᱩᱭᱩᱜ ᱠᱟᱱᱟ, ᱟᱹᱰᱤᱜᱟᱱ ᱦᱟᱸᱜ ᱠᱚ ᱫᱟᱞᱮᱫ ᱠᱚ ᱛᱟᱵᱚᱱᱟ᱾ ᱛᱚ ᱢᱟᱱᱮ ᱠᱮᱥ ᱟᱵᱚ ᱠᱟᱱ ᱛᱟᱵᱚᱱᱟ ᱠᱚ, ᱠᱮᱥ ᱞᱟᱹᱲᱦᱟᱹᱭ ᱦᱩᱭᱩᱜ ᱠᱟᱱᱟ, ᱚᱱᱟ ᱨᱮᱵᱚᱱ ᱦᱟᱨᱟᱜ ᱠᱟᱱᱟ ᱵᱚᱱ᱾ ᱥᱮ ᱟᱨᱦᱚᱸ ᱟᱹᱰᱤ ᱨᱚᱠᱚᱢ ᱢᱟᱱᱮ ᱡᱟᱦᱟᱸ ᱠᱚ ᱟᱵᱚ ᱪᱮᱛᱟᱱ ᱨᱮ ᱠᱚᱪᱞᱚᱱ ᱦᱩᱭᱩᱜ ᱠᱟᱱᱟ, ᱵᱟᱹᱦᱩ ᱵᱤᱴᱤ ᱪᱮᱛᱟᱱ ᱨᱮ ᱱᱟᱦᱟᱪᱟᱨ ᱦᱩᱭᱩᱜ ᱠᱟᱱᱟ, ᱥᱮ ᱟᱨᱦᱚᱸ ᱡᱟᱭᱜᱟ ᱠᱚ ᱮᱲᱮᱭᱮᱫ ᱵᱚᱱᱟ ᱠᱚ, ᱴᱷᱤᱠ ᱥᱮ? ᱟᱫᱚ ᱱᱚᱣᱟ ᱠᱚ ᱠᱷᱚᱡ ᱡᱩᱫᱤ ᱟᱵᱚ ᱵᱟᱧᱪᱟᱜ ᱵᱚᱱ ᱢᱮᱱᱟ, ᱛᱚ ᱱᱤᱛᱚᱜ ᱫᱚ ᱦᱟᱸᱜ ᱞᱟᱦᱟ ᱫᱚ ᱥᱤᱫᱩ ᱠᱟᱹᱱᱦᱩ ᱪᱟᱸᱫᱽ ᱵᱷᱟᱭᱨᱚ ᱫᱚ ᱚᱱᱟ ᱠᱟᱹᱯᱤ ᱛᱟᱨᱣᱟᱲᱤ ᱛᱮᱠᱚ ᱞᱟᱹᱲᱦᱟᱹᱭ ᱞᱮᱱᱟ, ᱡᱟᱦᱟᱸᱭ ᱜᱮ ᱵᱟᱠᱚ ᱵᱩᱡᱮᱫ ᱛᱟᱦᱮᱱᱟ ᱢᱟᱜ ᱠᱚᱢᱮ, ᱦᱮᱸ ᱴᱷᱤᱠ ᱡᱮ? ᱢᱮᱱᱠᱷᱟᱱ ᱱᱮᱛᱟᱨ ᱫᱚ ᱚᱱᱟ ᱢᱟᱜ ᱣᱟᱞᱟ ᱥᱤᱥᱴᱮᱢ ᱫᱚ ᱱᱮᱛᱟᱨ ᱫᱚ ᱪᱟᱵᱟᱣ ᱠᱟᱱᱟ᱾ ᱱᱮᱛᱟᱨ ᱫᱚ ᱦᱟᱸᱜ ᱠᱟᱜᱚᱡᱽ ᱠᱚᱞᱚᱢ ᱛᱮ ᱞᱟᱹᱲᱦᱟᱹᱭ ᱦᱩᱭᱩᱜᱼᱟ, ᱴᱷᱤᱠ ᱥᱮ? ᱮᱱᱛᱮ ᱨᱮᱦᱚᱸ ᱢᱟᱱᱮ ᱟᱹᱰᱤᱜᱟᱱ ᱢᱟᱱᱮ ᱜᱤᱫᱽᱨᱟᱹ, ᱢᱟᱱᱮ ᱟᱵᱚ ᱵᱚᱱ ᱢᱮᱱᱫᱟ ᱪᱮᱫ ᱪᱤᱠᱟ ᱠᱟᱛᱮ ᱵᱚᱱ ᱵᱟᱧᱪᱟᱜᱼᱟ, ᱯᱟᱲᱦᱟᱜ ᱟᱵᱚᱱ ᱛᱚᱵᱮ ᱛᱚ᱾ ᱚᱱᱟᱜᱮ ᱦᱟᱹᱛᱭᱟᱹᱨ ᱠᱟᱱ ᱛᱟᱵᱚᱱᱟ ᱟᱵᱚᱣᱟᱜ ᱫᱚ, ᱚᱞ ᱯᱟᱲᱦᱟᱣ ᱜᱮ ᱦᱟᱹᱛᱭᱟᱹᱨ ᱠᱟᱱᱟ᱾ ᱢᱮᱱᱠᱷᱟᱱ ᱱᱤᱛᱚᱜ ᱧᱮᱞᱚᱜ ᱠᱟᱱᱟ ᱡᱮ ᱡᱟᱦᱟᱸ ᱛᱤᱱᱟᱹᱜ ᱜᱮ ᱟᱵᱚ ᱵᱚᱱ ᱢᱚᱱᱮᱭᱮᱫᱟ, ᱩᱱᱟᱹᱜ ᱜᱮ ᱟᱵᱚᱨᱮᱱ ᱜᱤᱫᱽᱨᱟᱹ ᱵᱟᱠᱚ ᱯᱟᱲᱦᱟᱜ ᱠᱟᱱᱟ᱾ ᱞᱟᱦᱟ ᱛᱮᱢᱟ ᱟᱵᱚ ᱵᱚᱱ ᱯᱟᱲᱦᱟᱣᱱᱟ, ᱢᱮᱱᱠᱷᱟᱱ ᱱᱤᱛᱚᱜ ᱱᱤᱭᱟᱹ ᱡᱟᱢᱟᱱᱟ ᱨᱮᱱ ᱜᱤᱫᱽᱨᱟᱹ ᱮᱠᱟᱞ ᱜᱮ ᱵᱟᱠᱚ ᱯᱟᱲᱦᱟᱜ ᱠᱟᱱᱟ᱾ ᱟᱫᱚ ᱢᱟᱥᱮ ᱚᱱᱟᱜᱮ ᱢᱤᱫ ᱵᱟᱨ ᱟᱢ ᱡᱩᱫᱤᱢ ᱦᱩᱫᱤᱥ ᱛᱤᱭᱳᱜ ᱛᱟᱞᱟᱝ ᱠᱷᱟᱱ, ᱡᱟᱦᱟᱱᱟᱜ ᱜᱮ ᱪᱷᱳᱴᱟ ᱢᱳᱴᱟ ᱠᱟᱛᱷᱟ, ᱡᱮ ᱪᱮᱫ ᱠᱷᱟᱹᱛᱤᱨ ᱛᱮ ᱥᱮ ᱵᱟᱠᱚ ᱯᱟᱲᱦᱟᱜ ᱠᱟᱱᱟ, ᱡᱮ ᱜᱟᱨᱡᱮᱱ ᱜᱮ ᱩᱱᱠᱩ ᱵᱟᱠᱚ ᱯᱟᱲᱦᱟᱣ ᱦᱚᱪᱚᱭᱮᱫ ᱠᱚᱣᱟ ᱥᱮ ᱜᱤᱫᱽᱨᱟᱹ ᱜᱮ, ᱚᱠᱚᱭ ᱴᱷᱮᱱ ᱫᱳᱥ ᱢᱮᱱᱟᱜᱼᱟ? ᱛᱚ ᱤᱧ ᱦᱟᱸᱜ ᱠᱟᱹᱴᱤᱡ ᱢᱟᱪᱷᱟ ᱨᱮ ᱞᱟᱹᱭᱫᱟ ᱡᱮ ᱚᱞ ᱯᱟᱲᱦᱟᱣ ᱱᱤᱛᱚᱝ ᱠᱚ ᱦᱟᱸᱜ ᱜᱤᱫᱽᱨᱟᱹ ᱡᱟᱦᱟᱸ ᱠᱚ ᱦᱟᱨᱟᱜ ᱠᱟᱱᱟ, ᱱᱤᱛᱚᱝ ᱵᱟᱠᱚ ᱚᱞ ᱯᱟᱲᱦᱟᱣᱮᱫ ᱠᱚᱣᱟ᱾ ᱱᱚᱣᱟ ᱫᱚ ᱥᱟᱨᱟᱥᱟᱨ ᱤᱧ ᱢᱮᱱᱟ ᱦᱟᱸᱜ ᱜᱟᱨᱡᱮᱱᱟᱜ ᱮᱠᱫᱚᱢ ᱯᱩᱨᱟᱹᱯᱩᱨᱤ 100% ᱵᱚᱞᱮ ᱜᱟᱨᱡᱮᱱᱟᱜ ᱫᱳᱥ ᱠᱟᱱᱟ᱾ ᱪᱮᱫᱟᱜ ᱥᱮ ᱩᱱᱤ ᱜᱤᱫᱽᱨᱟᱹ ᱫᱚ ᱱᱤᱛᱚᱝ ᱫᱚ ᱱᱟᱵᱟᱞᱚᱠ ᱜᱮᱭᱟ᱾ ᱡᱚᱵ ᱩᱱᱤᱭᱟᱜ ᱫᱚ ᱵᱩᱫᱽᱫᱷᱤ ᱵᱟᱹᱱᱩᱜ ᱛᱟᱭᱟ, ᱟᱫᱚ ᱥᱠᱩᱞᱮᱢ ᱠᱩᱞᱮᱭᱟ ᱛᱚᱵᱮ ᱜᱮ ᱵᱩᱫᱽᱫᱷᱤ ᱦᱩᱭᱩᱜ ᱛᱟᱭᱟ᱾ ᱡᱚᱵ ᱟᱢ ᱵᱟᱲᱟᱭ ᱜᱮᱭᱟ ᱡᱮ ᱱᱤᱛᱚᱝ ᱱᱩᱭ ᱜᱤᱫᱽᱨᱟᱹ ᱫᱚ ᱥᱠᱩᱞ ᱴᱟᱭᱤᱢ ᱠᱟᱱᱟ, ᱱᱤᱛᱚᱝ ᱫᱚ ᱥᱠᱩᱞ ᱛᱮᱧ ᱠᱩᱞ ᱠᱟᱭᱟ ᱥᱮ ᱱᱤᱛ ᱫᱚ ᱪᱮᱠᱟ ᱦᱳᱥᱴᱮᱞ ᱨᱮ ᱡᱟᱦᱟᱸ ᱨᱮᱜᱮ ᱵᱚᱞᱮ ᱥᱠᱩᱞ ᱡᱮᱢᱚᱱ ᱠᱩᱞ ᱞᱮᱠᱷᱟᱱ ᱩᱱᱤ ᱥᱟᱹᱦᱤ ᱱᱚᱞᱮᱡᱽ ᱦᱤᱡᱩᱜ ᱛᱟᱭᱟ᱾ ᱟᱨ ᱚᱱᱟ ᱠᱚ ᱢᱮᱱ ᱠᱟᱜ ᱞᱮᱠᱟ ᱵᱚᱞᱮ ᱡᱟᱦᱟᱸᱭ ᱯᱟᱲᱦᱟᱣ ᱫᱚ ᱱᱚᱝᱠᱟᱱ ᱫᱟᱲᱮ ᱠᱟᱱᱟ, ᱡᱟᱦᱟᱸᱭ ᱡᱩᱫᱤ ᱚᱱᱟ ᱡᱟᱦᱟᱸᱭ ᱧᱩᱭᱟ ᱥᱮ, ᱩᱱᱤᱜᱮ ᱡᱩᱫᱤ ᱚᱱᱟ ᱛᱚᱣᱟ ᱡᱟᱦᱟᱸ ᱯᱟᱲᱦᱟᱣ ᱨᱮ ᱛᱚᱣᱟ ᱠᱟᱱᱟ ᱥᱮ, ᱚᱱᱟ ᱡᱟᱦᱟᱸᱭ ᱧᱩᱭᱟ, ᱩᱱᱤᱜᱮ ᱚᱱᱟ ᱫᱚᱭ ᱫᱷᱟᱨ ᱫᱟᱲᱮᱭᱟᱜᱼᱟ᱾ ᱛᱚ ᱚᱱᱟᱛᱮ, ᱦᱮᱸ᱾ ᱢᱟᱱᱮ ᱱᱚᱝᱠᱟ ᱠᱚ ᱢᱮᱱᱟ ᱡᱮ शिक्षा उस शेरनी का दूध है, ᱦᱮᱸ, शिक्षा शेरनी का दूध है, जो पिएगा वही दहाड़ेगा। ᱢᱟᱱᱮ ᱚᱞ ᱯᱟᱲᱦᱟᱣ ᱫᱚ ᱛᱟᱹᱨᱩᱵᱟᱜ ᱛᱚᱣᱟ ᱠᱟᱱᱟ᱾ ᱛᱚᱣᱟ ᱠᱟᱱᱟ᱾ ᱡᱟᱦᱟᱸᱭ ᱜᱮ ᱧᱩᱭᱟ, ᱩᱱᱤ ᱜᱮ ᱩᱱᱠᱩ ᱞᱮᱠᱟᱭ ᱜᱟᱨᱡᱟᱜᱼᱟ᱾ ᱦᱮᱸ᱾ ᱛᱚ ᱚᱱᱟ ᱫᱚ ᱯᱩᱨᱟᱹᱯᱩᱨᱤ ᱵᱚᱞᱮ ᱜᱟᱨᱡᱮᱱᱟᱜ ᱫᱳᱥ ᱠᱟᱱ ᱜᱮᱭᱟ᱾ ᱜᱟᱨᱡᱮᱱ ᱜᱤᱫᱽᱨᱟᱹ ᱢᱤᱫ ᱵᱟᱨ ᱫᱚᱢᱮ ᱠᱩᱞ ᱠᱮᱫᱮᱭᱟ, ᱫᱩᱭᱟ ᱥᱠᱩᱞ ᱪᱟᱞᱟᱜ ᱛᱟᱞᱟᱝ ᱢᱮ ᱥᱮ ᱫᱩ ᱵᱤᱴᱤ ᱪᱟᱞᱟᱜ ᱢᱮ᱾ ᱩᱱᱤ ᱢᱮᱱᱫᱟ, "ᱵᱟᱹᱧ ᱪᱟᱞᱟᱜᱼᱟ᱾" ᱜᱷᱟᱸᱭ ᱜᱷᱩᱸᱭ ᱠᱮᱫ ᱜᱮ᱾ ᱟᱨ ᱢᱟᱱᱮ ᱪᱤᱠᱟᱹᱭᱟᱢ, ᱵᱟᱭ ᱵᱩᱡᱽ ᱫᱟ᱾ ᱢᱮᱱᱠᱷᱟᱱ ᱩᱱᱤ ᱫᱚ ᱱᱟᱵᱟᱞᱚᱠ ᱜᱮᱭᱟ᱾ ᱡᱩᱫᱤ ᱩᱱᱤ ᱵᱟᱨ ᱫᱚᱢ ᱯᱤᱴᱷᱟᱹᱣ ᱠᱟᱛᱮ ᱟᱢ ᱥᱠᱩᱞ ᱯᱮ ᱫᱤᱱ ᱜᱟᱱᱮᱢ ᱤᱫᱤᱭᱮᱭᱟ, ᱧᱮᱞᱮ ᱩᱱᱤ ᱜᱤᱫᱽᱨᱟᱹ 100% ᱟᱡ ᱛᱮᱜᱮ ᱪᱟᱞᱟᱜᱼᱟ᱾ ᱵᱟᱭᱟ, ᱤᱧ ᱵᱟᱵᱟ ᱱᱤ ᱫᱟᱞᱮᱧ ᱠᱟᱱᱟᱭ, ᱥᱮ ᱡᱷᱚᱜᱽᱲᱟᱧ ᱠᱟᱱᱟ, ᱥᱮ ᱵᱚᱞᱮ ᱛᱚᱞ ᱠᱟᱛᱮ ᱥᱠᱩᱞ ᱤᱫᱤᱭᱤᱧ ᱠᱟᱱᱟ᱾ ᱛᱚ ᱟᱢ ᱡᱟᱹᱨᱩᱲ ᱜᱮᱭᱟ ᱛᱮᱥᱨᱟ ᱫᱤᱱ ᱨᱮ ᱩᱱᱤ ᱜᱤᱫᱽᱨᱟᱹ ᱮᱠᱫᱚᱢ ᱟᱡ ᱛᱮ ᱪᱟᱞᱟᱜ ᱦᱩᱭᱩᱜ ᱛᱟᱭᱟ᱾ ᱟᱨ ᱡᱩᱫᱤ ᱱᱤᱛᱚᱝ ᱵᱟᱵᱚᱱ ᱚᱞ ᱯᱟᱲᱦᱟᱜᱼᱟ, ᱛᱚ ᱥᱮᱫᱟᱭ ᱥᱤᱫᱩ ᱠᱟᱹᱱᱦᱩ ᱞᱮᱠᱟᱛᱮ ᱟᱵᱚ ᱫᱚ ᱱᱤᱛᱚᱝ ᱵᱟᱵᱚᱱ ᱞᱟᱹᱲᱦᱟᱹᱭ ᱫᱟᱲᱮᱭᱟᱜᱼᱟ᱾ ᱪᱮᱫᱟᱜ ᱥᱮ ᱩᱱᱠᱩ ᱞᱮᱠᱟ ᱫᱚ ᱱᱤᱛᱚᱝ ᱫᱚ ᱟᱵᱚᱣᱟᱜ ᱠᱮᱴᱮᱡ ᱦᱚᱸ ᱵᱟᱹᱱᱩᱜ ᱵᱚᱱᱟ᱾ ᱥᱮ ᱩᱱᱠᱤᱱ ᱫᱚ ᱞᱟᱦᱟ ᱡᱟᱢᱟᱱᱟ ᱨᱮ ᱠᱟᱹᱯᱤ ᱛᱟᱨᱣᱟᱲᱤ ᱥᱮ ᱟᱜ ᱥᱟᱨ ᱛᱮᱠᱤᱱ ᱞᱟᱹᱲᱦᱟᱹᱭᱮᱱᱟ᱾ ᱞᱟᱦᱟᱨᱮ ᱟᱢᱮᱢ ᱢᱮᱱ ᱠᱮᱫ ᱞᱮᱠᱟ ᱵᱚᱞᱮ ᱱᱤᱛᱚᱝ ᱫᱚ ᱠᱟᱜᱚᱡᱽ ᱠᱚᱞᱚᱢ ᱛᱮ ᱱᱤᱛᱚᱝ ᱫᱚ ᱞᱟᱹᱲᱦᱟᱹᱭ ᱦᱩᱭᱩᱜᱼᱟ᱾ ᱚᱱᱟᱛᱮ ᱟᱵᱚ ᱜᱤᱫᱽᱨᱟᱹ ᱱᱤᱛᱚᱝ ᱡᱟᱦᱟᱸ ᱛᱤᱱᱟᱹᱜ ᱵᱚᱱ ᱢᱮᱱᱟᱜ ᱠᱚᱣᱟ, ᱵᱟᱠᱚ ᱯᱟᱲᱦᱟᱜ ᱠᱟᱱ ᱛᱟᱵᱚᱱᱟ, ᱦᱟᱺᱰᱤ ᱡᱟᱹᱥᱛᱤ ᱠᱚ ᱧᱩᱭᱮᱫᱟ, ᱩᱱᱠᱩ ᱠᱷᱚᱱ ᱚᱱᱟ ᱠᱷᱚᱱ ᱵᱟᱹᱲᱤᱡ ᱟᱢ ᱥᱠᱩᱞ ᱛᱮ ᱩᱱᱤ ᱢᱚᱡᱽ ᱛᱮ ᱩᱱᱤ ᱜᱤᱫᱽᱨᱟᱹ ᱫᱟᱞᱮ ᱢᱮ, ᱢᱮᱱᱟᱢ ᱞᱟᱹᱴᱩᱭᱮᱱᱟᱭ ᱱᱤᱛᱚᱝ ᱫᱚ, ᱵᱚᱞᱮ ᱞᱟᱹᱴᱩᱭᱮᱱᱟᱭ ᱪᱤᱠᱟᱹᱧ ᱵᱟᱹᱧ ᱫᱟᱞᱮᱭᱟ ᱵᱚᱞᱮ, ᱥᱮ ᱞᱟᱥᱴ ᱨᱮ ᱟᱹᱰᱤ ᱜᱟᱱ ᱦᱚᱲ ᱦᱟᱸᱜ ᱱᱚᱝᱠᱟ ᱠᱚ ᱥᱚᱪᱟᱣᱟ ᱵᱚᱞᱮ, ᱡᱮ ᱜᱤᱫᱽᱨᱟᱹ ᱱᱤᱛᱚᱜ ᱤᱧ ᱫᱟᱞᱮ ᱠᱟᱱᱟ, ᱯᱟᱥᱮ ᱦᱟᱲᱟᱢᱚᱜ ᱜᱷᱟᱹᱲᱤᱡ ᱫᱟᱠᱟ ᱵᱟᱭ ᱤᱢᱟᱹᱧᱟ᱾ ᱛᱚ ᱵᱟᱥ, ᱚᱱᱟᱢ ᱥᱚᱪᱟᱣ ᱞᱮᱠᱷᱟᱱ ᱜᱮ ᱞᱟᱥᱴ ᱨᱮᱢᱟ ᱟᱢ ᱢᱟ ᱵᱤᱱᱟᱹ ᱯᱟᱲᱦᱟᱣ ᱛᱮᱢᱟ ᱫᱟᱠᱟ ᱢᱟ ᱜᱮᱨᱮᱱᱴᱤ ᱜᱮ ᱵᱟᱭ ᱮᱢᱟᱢᱟ ᱦᱟᱸᱜ᱾ ᱵᱟᱭ ᱯᱟᱲᱦᱟᱣ ᱞᱮᱱᱠᱷᱟᱱ ᱜᱮᱨᱮᱱᱴᱤ ᱵᱟᱭ ᱮᱢᱟᱢᱟ᱾ ᱦᱮᱸ, ᱩᱱ ᱜᱷᱟᱹᱲᱤᱡ ᱪᱮᱫ ᱮ ᱢᱮᱛᱟᱢᱟ? ᱵᱟᱢ ᱯᱟᱲᱦᱟᱣ ᱦᱚᱪᱚ ᱞᱤᱫᱤᱧᱟ, ᱯᱟᱥᱮ ᱱᱚᱠᱨᱤᱧ ᱧᱟᱢ ᱠᱮᱭᱟ᱾ ᱦᱳᱭ, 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 ᱮᱠᱫᱚᱢ, ᱮᱠᱫᱚᱢ᱾ ᱦᱟᱥᱟ ᱞᱟ ᱠᱟᱛᱮ ᱛᱤᱱᱟᱹᱜ ᱤᱧ ᱡᱚᱢ ᱮᱠᱫᱚᱢ, ᱮᱠᱫᱚᱢ᱾ ᱚᱱᱟ ᱡᱤᱱᱤᱥ ᱮᱠᱫᱚᱢ ᱱᱤᱦᱟᱹᱛ ᱜᱮ ᱢᱮᱛᱟᱢᱟᱭ ᱡᱮ ᱟᱢ ᱵᱟᱢ ᱯᱟᱲᱦᱟᱣ ᱦᱚᱪᱚ ᱞᱤᱫᱤᱧᱟ᱾ ᱪᱮᱫᱟᱜ ᱥᱮ ᱟᱡ ᱥᱚᱢᱟᱱ ᱠᱚ ᱡᱟᱦᱟᱸᱭ ᱜᱤᱫᱽᱨᱟᱹ ᱠᱚ ᱯᱟᱲᱦᱟᱜ ᱠᱟᱱᱟ, ᱟᱡ ᱥᱚᱢᱟᱱ ᱠᱚ ᱡᱟᱦᱟᱸᱭ ᱜᱤᱫᱽᱨᱟᱹ ᱠᱚ ᱯᱟᱲᱦᱟᱜ ᱠᱟᱱᱟ, ᱩᱱᱠᱩ ᱧᱮᱞ ᱠᱚᱣᱟ, ᱢᱟᱱ ᱞᱮ ᱠᱤ ᱱᱚᱠᱨᱤ ᱵᱟᱠᱚ ᱧᱟᱢ ᱞᱮᱫ ᱨᱮᱦᱚᱸ, ᱡᱟᱦᱟᱸᱭ ᱫᱚ ᱴᱷᱤᱠᱟᱹᱫᱟᱨᱮ ᱧᱟᱢ ᱠᱟᱫᱟ, ᱴᱷᱤᱠᱟᱹᱫᱟᱨ ᱠᱟᱱᱟᱭ, ᱟᱨ ᱡᱟᱦᱟᱸᱭ ᱫᱚ ᱵᱞᱚᱠ ᱥᱮᱫ ᱮ ᱠᱟᱹᱢᱤᱭᱮᱫᱟᱭ, ᱚᱱᱠᱟᱛᱮ ᱠᱟᱢᱟᱣᱫᱟ, ᱡᱟᱦᱟᱸᱭ ᱫᱚ ᱟᱨᱦᱚᱸ ᱫᱚᱠᱟᱱ ᱚᱱᱠᱟᱭ ᱠᱷᱩᱞᱟᱹᱣ ᱠᱟᱫᱟ, ᱥᱮ ᱡᱟᱦᱟᱸᱭ ᱫᱚ ᱱᱚᱠᱨᱤᱭ ᱧᱟᱢ ᱠᱮᱫᱟ, ᱥᱮ ᱡᱟᱦᱟᱸᱭ ᱫᱚ ᱠᱳᱢᱯᱟᱱᱤ ᱨᱮᱠᱚ ᱪᱟᱞᱟᱣᱱᱟ, ᱥᱚᱸᱜᱮ ᱛᱮᱜᱮ ᱦᱟᱸᱜ ᱠᱟᱹᱢᱤ ᱨᱮᱠᱚ ᱪᱟᱞᱟᱣᱱᱟ, ᱩᱱᱤ ᱫᱚ ᱵᱷᱤᱛᱨᱤ ᱥᱮᱫ ᱠᱚ ᱟᱫᱮᱨ ᱠᱮᱫᱮᱭᱟ, ᱱᱩᱭ ᱵᱟᱦᱨᱮ ᱨᱮᱜᱮ᱾ ᱛᱚ ᱩᱱ ᱜᱷᱟᱹᱲᱤᱡ ᱩᱱᱤᱭᱟᱜ ᱢᱚᱱᱮ ᱨᱮ ᱡᱟᱱᱟᱢᱚᱜᱼᱟ, "ᱥᱟᱞᱟ, ᱤᱧ ᱦᱚᱸᱧ ᱯᱟᱲᱦᱟᱣ ᱞᱮᱱᱠᱷᱟᱱ᱾" ᱟᱫᱚ ᱩᱱ ᱜᱷᱟᱹᱲᱤᱡ ᱢᱟᱱᱮ ᱜᱟᱨᱡᱮᱱ ᱪᱮᱛᱟᱱ ᱨᱮ ᱩᱱᱤᱭᱟᱜ ᱠᱩᱠᱞᱤ ᱦᱩᱭᱩᱜᱼᱟ, "ᱥᱟᱞᱟ, ᱤᱧ ᱵᱟᱵᱟ ᱵᱟᱭ ᱯᱟᱲᱦᱟᱣ ᱦᱚᱪᱚ ᱞᱤᱫᱤᱧᱟ᱾" ᱴᱷᱤᱠ ᱥᱮ? ᱛᱚ ᱩᱱ ᱜᱷᱟᱹᱲᱤᱡ ᱪᱮᱫ ᱟᱢ ᱴᱷᱮᱱ ᱢᱮᱱᱟ ᱡᱮ ᱦᱮᱡ ᱠᱟᱛᱮ ᱨᱟᱸᱜᱟᱜ ᱟᱭ, ᱢᱟᱱᱮ, "ᱤᱧ ᱵᱟᱵᱟ ᱵᱟᱭ ᱯᱟᱲᱦᱟᱣ ᱦᱚᱪᱚ ᱞᱤᱫᱤᱧᱟ", ᱛᱟᱦᱚᱞᱮ ᱡᱟᱦᱟᱸ ᱛᱤᱨᱮ ᱚᱱᱠᱟ ᱨᱚᱲ ᱨᱚᱲ ᱛᱮ ᱩᱱ ᱜᱷᱟᱹᱲᱤᱡ ᱢᱮᱛᱟᱢᱟ, "ᱪᱮᱫᱟᱜ ᱵᱟᱢ ᱯᱟᱲᱦᱟᱣ ᱦᱚᱪᱚ ᱞᱤᱫᱤᱧᱟ ᱤᱧ? ᱪᱮᱫᱟᱜ ᱵᱟᱢ ᱯᱟᱲᱦᱟᱣ ᱦᱚᱪᱚ ᱞᱤᱫᱤᱧᱟ? ᱦᱟᱹᱱᱠᱩ ᱠᱚ ᱯᱟᱲᱦᱟᱣ ᱦᱚᱪᱚ ᱠᱮᱫ ᱠᱚᱣᱟ, ᱟᱢ ᱫᱚ ᱵᱟᱵᱟ ᱟᱹᱰᱤ ᱵᱚᱠᱟᱢ ᱛᱟᱦᱮᱸ ᱠᱟᱱᱟ᱾" ᱩᱱ ᱜᱷᱟᱹᱲᱤᱡ ᱟᱢ ᱪᱮᱫ ᱮᱢ ᱢᱮᱛᱟᱭᱟ? ᱢᱮᱛᱟᱭᱟᱢ ᱵᱚᱞᱮ, "ᱮᱭᱟ, ᱵᱚᱞᱮ ᱵᱟᱢ ᱵᱩᱡᱮᱫ ᱛᱟᱦᱮᱸᱫ, ᱵᱟᱢ ᱪᱟᱞᱟᱜ ᱠᱟᱱ ᱛᱟᱦᱮᱸᱫ ᱥᱠᱩᱞ ᱛᱮ᱾" ᱟᱫᱚ ᱩᱱ ᱜᱷᱟᱹᱲᱤᱡ ᱩᱞᱴᱟᱹ ᱛᱮ ᱩᱱᱤ ᱜᱮ ᱢᱮᱛᱟᱢᱟᱭ, "ᱤᱧ ᱵᱟᱹᱧ ᱪᱟᱞᱟᱜ ᱠᱟᱱ ᱛᱟᱦᱮᱸ ᱠᱟᱱ ᱫᱚ ᱵᱟᱢ ᱠᱩᱞ ᱫᱟᱲᱮᱭᱟᱫᱤᱧ, ᱤᱧ ᱫᱤᱥᱟᱹᱭᱮᱫᱟ ᱩᱱ ᱨᱮᱫᱚ, ᱠᱟᱹᱴᱤᱡ ᱨᱮᱫᱚ?" ᱦᱮᱸ, ᱟᱫᱚ ᱢᱮᱱᱫᱟ, "ᱦᱮᱸ, ᱫᱟᱞᱮᱫ ᱢᱮ ᱛᱟᱦᱮᱸᱧ, ᱨᱟᱜ ᱮᱫ ᱛᱟᱦᱮᱸᱧ, ᱜᱚᱡᱚᱜ ᱠᱟᱱ ᱛᱟᱦᱮᱸᱧ ᱩᱱ ᱜᱷᱟᱹᱲᱤᱡ ᱫᱚ᱾" ᱦᱮᱸ ᱥᱮ ᱪᱮᱫ? ᱚᱱᱟᱛᱮ ᱮᱠᱫᱚᱢ ᱵᱚᱞᱮ ᱤᱭᱟᱹ ᱞᱟᱹᱠᱛᱤ ᱠᱟᱱᱟ᱾ ᱟᱫᱚ ᱡᱮᱥᱮ ᱡᱟᱦᱟᱸᱭ ᱠᱚ ᱢᱮᱱᱮᱫ ᱛᱟᱵᱚᱱᱟ ᱡᱮ ᱵᱚᱞᱮ ᱵᱟᱹᱧ ᱫᱟᱞᱮᱭᱟ ᱜᱤᱫᱽᱨᱟᱹ ᱫᱚ, ᱴᱷᱤᱠ ᱥᱮ, ᱫᱩᱞᱟᱹᱲ ᱛᱮᱧ ᱦᱟᱨᱟᱭᱮ ᱠᱟᱱᱟ᱾ ᱟᱫᱚ ᱢᱤᱫᱴᱮᱱ ᱜᱮᱛᱤᱧᱟ ᱠᱚᱲᱟ᱾ ᱦᱮᱸ, ᱢᱤᱫᱴᱮᱱ ᱜᱮᱛᱤᱧᱟ ᱠᱚᱲᱟ᱾ ᱟᱫᱚ ᱪᱮᱫ ᱵᱚᱞᱮ ᱫᱩᱞᱟᱹᱲ ᱛᱮᱢ ᱫᱚᱦᱚ ᱞᱮᱠᱷᱟᱱ ᱟᱢ ᱫᱩᱞᱟᱹᱲ ᱛᱮ ᱫᱚᱦᱚ ᱢᱮᱭᱟ? ᱵᱟᱭ ᱫᱚᱦᱚ ᱢᱮᱭᱟ᱾ ᱪᱮᱫᱟᱜ ᱥᱮ ᱥᱤᱠᱪᱷᱟ ᱵᱟᱭ ᱧᱟᱢᱟ᱾ ᱦᱮᱸ᱾ ᱟᱨ ᱥᱤᱠᱪᱷᱟ ᱵᱟᱭ ᱧᱟᱢ ᱞᱮᱠᱷᱟᱱ ᱚᱴᱳᱢᱮᱴᱤᱠ ᱦᱟᱺᱰᱤ ᱱᱟᱥᱟ ᱨᱮ ᱪᱟᱞᱟᱜᱼᱟ ᱥᱮ, ᱟᱨ ᱚᱴᱳᱢᱮᱴᱤᱠ ᱚᱲᱟᱜ ᱦᱮᱡ ᱠᱟᱛᱮ ᱟᱢᱮ ᱫᱟᱞ ᱤᱭᱟᱹᱢ ᱜᱮ ᱦᱟᱲᱟᱢᱚᱜ ᱥᱚᱢᱚᱭ ᱫᱚ᱾ ᱟᱨ ᱟᱪᱪᱷᱟ, ᱱᱮᱛᱟᱨ ᱧᱮᱞᱚᱜ ᱠᱟᱱᱟ ᱩᱱᱠᱩ ᱜᱤᱫᱽᱨᱟᱹ ᱵᱟᱠᱚ ᱯᱟᱲᱦᱟᱜ ᱠᱟᱱᱟ, ᱦᱮᱸ? ᱯᱟᱲᱦᱟᱣ ᱵᱟᱠᱚ ᱯᱟᱲᱦᱟᱜ ᱠᱟᱱᱟ, ᱯᱟᱲᱦᱟᱣ ᱦᱚᱸ᱾ ᱟᱨ ᱢᱤᱫ ᱵᱟᱨ ᱜᱤᱫᱽᱨᱟᱹ ᱱᱚᱝᱠᱟ ᱢᱮᱱᱟᱜ ᱠᱚᱣᱟ ᱡᱮ ᱯᱟᱲᱦᱟᱣ ᱢᱟ ᱵᱟᱠᱚ ᱯᱟᱲᱦᱟᱜ ᱠᱟᱱᱟ, ᱟᱨ ᱚᱱᱟ ᱥᱟᱶᱛᱮ ᱢᱟᱱᱮ ᱠᱟᱹᱢᱤ ᱦᱚᱸ ᱵᱟᱠᱚ ᱠᱟᱹᱢᱤᱭᱟ᱾ ᱵᱟᱠᱚ ᱠᱟᱹᱢᱤᱭᱮᱫᱟ ᱚᱲᱟᱜ ᱨᱮ᱾ ᱚᱱᱟ ᱨᱮᱱᱟᱜ ᱪᱮᱫ ᱠᱟᱨᱚᱱ ᱦᱩᱭ ᱫᱟᱲᱮᱭᱟᱜᱼᱟ, ᱪᱤᱠᱟᱹᱛᱮ? ᱚᱱᱟ ᱦᱚᱸ ᱤᱧ ᱦᱚᱧ ᱢᱮᱱ ᱠᱮᱭᱟ, ᱚᱱᱟ ᱫᱚ ᱜᱟᱨᱡᱮᱱ ᱠᱚᱣᱟᱜ ᱜᱮ ᱫᱳᱥ ᱠᱟᱱᱟ᱾ ᱟᱢ ᱡᱩᱫᱤ ᱵᱟᱭ ᱯᱟᱲᱦᱟᱜ ᱠᱟᱱ ᱠᱷᱟᱱ ᱫᱚ ᱟᱢ ᱜᱮᱨᱮᱡᱽ ᱨᱮ ᱤᱫᱤᱭᱮᱢ, ᱚᱱᱠᱟᱱ ᱠᱟᱹᱢᱤ ᱤᱫᱤᱭᱮᱢ ᱡᱮᱢᱚᱱ ᱟᱢ ᱵᱷᱚᱵᱤᱥᱥᱚᱛ ᱨᱮ ᱵᱚᱞᱮ ᱛᱟᱭᱱᱚᱢ ᱫᱤᱱ ᱨᱮ ᱵᱚᱞᱮ ᱩᱱᱤ ᱢᱚᱡᱽ ᱴᱟᱠᱟ ᱯᱚᱭᱥᱟᱭ ᱠᱟᱢᱟᱣ ᱫᱟᱲᱮᱭᱟᱜ᱾ ᱡᱮ ᱩᱱᱤ ᱟᱢ ᱜᱮᱨᱮᱡᱽ ᱨᱮᱢ ᱤᱫᱤᱭᱮᱭᱟ, ᱛᱚ ᱚᱸᱰᱮ ᱦᱚᱸ ᱛᱟᱭᱱᱚᱢ ᱛᱮ ᱪᱮᱫ ᱠᱟᱭ, ᱢᱚᱴᱚᱨ ᱥᱟᱭᱠᱮᱞ ᱥᱮ ᱡᱟᱦᱟᱱᱟᱜ ᱴᱮᱢᱯᱩ ᱜᱮᱨᱮᱡᱽ ᱥᱮ ᱞᱟᱹᱴᱩ ᱞᱟᱹᱴᱩ ᱱᱤᱛᱚᱝ ᱜᱮᱨᱮᱡᱽ ᱧᱟᱢᱚᱜ ᱠᱟᱱᱟ, ᱜᱟᱹᱰᱤ ᱜᱷᱚᱲᱟ ᱨᱮᱭᱟᱜ ᱱᱤᱛᱚᱝ ᱯᱩᱨᱟᱹ ᱜᱟᱹᱰᱤ ᱜᱷᱚᱲᱟ ᱨᱮᱭᱟᱜ ᱡᱟᱢᱟᱱᱟ ᱠᱟᱱᱟ᱾ ᱛᱚ ᱚᱱᱟᱛᱮ ᱚᱱᱟ ᱨᱮᱦᱚᱸᱢ ᱪᱮᱫ ᱦᱚᱪᱚ ᱫᱟᱲᱮᱭᱟᱭᱟ᱾ ᱛᱟᱭᱚᱢ ᱛᱮ ᱟᱨᱟᱢ ᱛᱮ ᱟᱭᱟᱜ ᱯᱚᱭᱥᱟ ᱴᱟᱠᱟ ᱤᱱᱠᱟᱢ ᱨᱮᱭᱟᱜ ᱟᱥᱟᱱ ᱛᱟᱹᱨᱤᱠᱟ ᱦᱩᱭᱩᱜ ᱛᱟᱭᱟ᱾ ᱟᱨ ᱱᱤᱛᱚᱜ ᱦᱟᱸᱜ ᱟᱹᱰᱤ ᱜᱟᱱ ᱦᱚᱲ ᱱᱚᱝᱠᱟ ᱦᱚᱸ ᱢᱮᱱᱟᱜ ᱠᱚᱣᱟ ᱡᱮ ᱟᱡ ᱨᱮᱱ ᱜᱤᱫᱽᱨᱟᱹ ᱥᱠᱩᱞ ᱵᱟᱭ ᱪᱟᱞᱟᱜ ᱠᱟᱱᱟ, ᱩᱱᱤ ᱥᱤᱨᱯᱟᱹ ᱨᱮᱫᱚ ᱵᱟᱭ ᱫᱷᱟᱢᱠᱟᱣ ᱫᱟᱲᱮᱭᱟᱭ ᱠᱟᱱᱟ, ᱟᱡ ᱵᱟᱵᱟ ᱦᱟᱺᱰᱤ ᱧᱩᱭᱮᱫᱟ ᱦᱟᱸᱜ, ᱟᱨ ᱯᱩᱨᱟᱹᱭ ᱫᱟᱞᱮ ᱠᱟᱱᱟ ᱥᱮ ᱯᱩᱨᱟᱹᱭ ᱮᱜᱮᱨᱮ ᱠᱟᱱᱟ᱾ ᱛᱚ ᱚᱱᱮ ᱚᱱᱠᱟ ᱜᱟᱨᱡᱮᱱ ᱢᱮᱱᱟᱜ ᱠᱚᱣᱟ᱾ ᱛᱚ ᱚᱱᱟ ᱩᱱᱤ ᱜᱟᱨᱡᱮᱱ ᱫᱚ ᱵᱟᱭ ᱦᱩᱫᱤᱥ ᱫᱟᱲᱮᱭᱟᱜ ᱠᱟᱱᱟ ᱡᱮ ᱟᱢ ᱨᱮᱱ ᱜᱤᱫᱽᱨᱟᱹ ᱡᱩᱫᱤ ᱦᱟᱺᱰᱤ ᱧᱩ ᱠᱟᱛᱮᱢ ᱫᱷᱟᱢᱠᱟᱣᱮ ᱠᱟᱱᱟ, ᱛᱚ ᱩᱱᱤ ᱫᱚ ᱪᱮᱫ ᱱᱚᱞᱮᱡᱽ ᱮᱢᱟᱭ ᱠᱟᱱᱟ? ᱥᱮ ᱤᱭᱟᱹ ᱩᱱᱤ ᱛᱷᱚᱲᱤ ᱵᱚᱛᱚᱨᱟᱢᱟ᱾ ᱱᱤᱛᱮᱢ ᱱᱟᱥᱟᱣ ᱠᱟᱱᱟ 2 ᱜᱷᱚᱱᱴᱟ, ᱟᱨ 3 ᱜᱷᱚᱱᱴᱟ ᱵᱟᱫ ᱠᱷᱟᱱ ᱟᱢ ᱥᱚᱛᱮᱞᱚᱜ ᱠᱟᱱᱟ ᱦᱟᱸᱜ᱾ ᱵᱟᱥ, 2 ᱜᱷᱚᱱᱴᱟ ᱵᱟᱫ ᱚᱲᱟᱜ ᱵᱟᱫ ᱦᱤᱡᱩᱜ ᱚᱲᱟᱜ ᱨᱮ, ᱴᱷᱤᱠ ᱜᱮᱭᱟ᱾ ᱚᱱᱠᱟ ᱟᱭᱢᱟ ᱢᱮᱱᱟᱜ ᱠᱚᱣᱟ᱾ ᱦᱮᱸ, ᱢᱟᱱᱮ ᱩᱱᱤ ᱟᱢᱟᱜ ᱵᱷᱮᱞᱩ ᱵᱟᱭ ᱮᱢᱟᱣᱟ ᱛᱟᱢᱟ᱾ ᱦᱮᱸ᱾ ᱧᱩ ᱠᱟᱛᱮ ᱡᱩᱫᱤᱢ ᱮᱜᱮᱨᱮᱭᱟ ᱥᱮ, ᱛᱚ ᱩᱱᱤ, "ᱦᱮᱸ, ᱱᱩᱭ ᱢᱟᱛᱟᱞ ᱮᱜᱮᱨ ᱫᱤᱧ ᱠᱟᱱᱟ᱾" ᱢᱟᱱᱮ ᱵᱷᱮᱞᱩ ᱵᱟᱭ ᱮᱢᱟᱣᱟ ᱛᱟᱢᱟ᱾ ᱦᱮᱸ᱾ ᱡᱩᱫᱤᱢ ᱢᱮᱛᱟᱭ ᱠᱷᱟᱡ ᱫᱚ ᱥᱚᱛᱮᱞ ᱨᱮᱜᱮ ᱢᱮᱛᱟᱭ ᱢᱮ᱾ ᱦᱮᱸ᱾ ᱥᱚᱛᱮᱞ ᱨᱮ ᱢᱮᱛᱟᱭ ᱢᱮ, ᱡᱟᱦᱟᱱᱟᱜ ᱵᱟᱝ ᱡᱟᱦᱟᱱᱟᱜ ᱩᱱᱤ ᱵᱷᱮᱞᱩᱭ ᱮᱢᱟᱣᱟ ᱛᱟᱢ ᱜᱮᱭᱟ᱾ ᱟᱪᱪᱷᱟ, ᱟᱨ ᱢᱤᱫᱴᱮᱱ ᱠᱟᱛᱷᱟ ᱤᱧ ᱟᱸᱡᱚᱢ ᱵᱟᱲᱟ ᱟᱠᱟᱫᱼᱟ, ᱡᱮ ᱱᱚᱣᱟ ᱠᱚ ᱢᱮᱱᱟ ᱡᱮ ᱥᱠᱩᱞᱤᱧ ᱵᱷᱮᱡᱟᱣᱟᱫᱮ ᱠᱟᱱ ᱛᱟᱦᱮᱸ ᱜᱮ, ᱦᱮᱸ, ᱢᱤᱫᱴᱮᱱ ᱚᱱᱠᱟ ᱜᱮ ᱢᱤᱛᱟᱹᱧ ᱠᱟᱱᱟᱭ, "ᱪᱮᱫᱟᱜ ᱥᱠᱩᱞ ᱵᱟᱢ ᱵᱷᱮᱡᱟᱣᱟᱫᱮ ᱠᱟᱱᱟ?" ᱢᱮᱱᱫᱟ, "ᱥᱠᱩᱞᱤᱧ ᱵᱷᱮᱡᱟᱣᱟᱫᱮ ᱠᱟᱱ ᱛᱟᱦᱮᱸ ᱜᱮᱭᱟ, ᱢᱮᱱᱠᱷᱟᱱ ᱢᱟᱥᱴᱟᱨ ᱠᱚ ᱫᱟᱞᱮ ᱠᱟᱱᱟ᱾" ᱴᱷᱤᱠ ᱥᱮ? ᱢᱟᱥᱴᱟᱨ ᱫᱟᱞᱮ ᱠᱟᱱᱟ, ᱚᱱᱟᱛᱮ ᱤᱧ ᱢᱮᱱᱫᱟ ᱵᱟᱹᱧ ᱵᱷᱮᱡᱟᱣᱟᱭᱟ, ᱟᱨ ᱥᱟᱞᱟ ᱢᱟᱥᱴᱟᱨ ᱮ ᱫᱟᱞᱮ ᱠᱟᱱᱟ᱾ ᱱᱚᱣᱟ ᱨᱮ ᱟᱢ ᱢᱤᱫ ᱠᱟᱛᱷᱟ ᱢᱮᱱ ᱛᱟᱞᱟᱝ ᱢᱮᱥᱮ᱾ ᱱᱚᱣᱟ ᱨᱮᱫᱚ ᱪᱮᱫ ᱤᱧ ᱢᱮᱱᱟ, ᱜᱤᱫᱽᱨᱟᱹ ᱫᱚ ᱧᱮᱞ ᱢᱮ, ᱚᱞ ᱯᱟᱲᱦᱟᱣ ᱡᱩᱫᱤ ᱥᱠᱩᱞ ᱨᱮ ᱵᱟᱭ ᱫᱟᱲᱮᱭᱟᱜ ᱠᱟᱱᱟ, ᱢᱟᱥᱴᱟᱨ ᱫᱚ ᱤᱱᱟᱹᱜ ᱫᱚᱠᱚ ᱫᱟᱫᱟᱞ ᱜᱮᱭᱟ᱾ ᱟᱨ ᱱᱤᱛᱚᱜ ᱢᱟ ᱟᱹᱰᱤ ᱠᱚᱢ ᱠᱚᱢ ᱠᱚ ᱫᱟᱞᱮᱫ ᱠᱚᱣᱟ ᱢᱟᱥᱴᱟᱨ ᱠᱚ ᱮᱠᱫᱚᱢ ᱥᱠᱩᱞ ᱨᱮ᱾ ᱡᱮ ᱞᱟᱦᱟ ᱡᱟᱦᱟᱸ ᱞᱮᱠᱟ ᱠᱚ ᱫᱟᱞᱮᱫ ᱠᱚ ᱛᱟᱦᱮᱱᱟ ᱥᱮ, ᱚᱱᱟ ᱠᱷᱚᱱ ᱫᱚ ᱮᱠᱫᱚᱢ ᱟᱹᱰᱤ ᱠᱚᱢ ᱠᱚ ᱫᱟᱞᱮᱫ ᱠᱚ ᱛᱟᱦᱮᱱᱟ᱾ ᱛᱚ ᱤᱱᱟᱹᱜ ᱫᱚ ᱫᱷᱟᱢᱠᱟᱣ ᱞᱟᱹᱜᱤᱫ ᱫᱚ ᱤᱱᱟᱹᱜ ᱫᱚ ᱢᱟᱥᱴᱟᱨ ᱫᱚᱭ ᱢᱮᱱ ᱜᱮᱭᱟ᱾ ᱟᱫᱚ ᱫᱟᱞᱮ ᱠᱟᱱᱟ, ᱵᱟᱛᱮ ᱜᱚᱡ ᱩᱛᱟᱹᱨᱮ ᱠᱟᱱᱟ᱾ ᱵᱟᱦ, ᱵᱟᱦ, ᱵᱟᱦ᱾ ᱠᱷᱩᱵ ᱡᱳᱨ ᱛᱮ ᱵᱟᱨ ᱴᱷᱮᱸᱜᱟ ᱜᱮ ᱫᱟᱞᱮᱭᱟ᱾ ᱦᱮᱸ, ᱩᱱᱤ ᱦᱚᱸ ᱵᱚᱞᱮ ᱩᱱᱤ ᱛᱟᱠᱮ ᱵᱚᱞᱮ ᱚᱱᱟ ᱡᱟᱦᱟᱸᱭ ᱟᱡ ᱮ ᱢᱮᱛᱟᱭᱟ, ᱴᱟᱥ ᱮ ᱮᱢᱟᱭᱟ, ᱚᱱᱟ ᱡᱮᱢᱚᱱ ᱵᱮᱱᱟᱣ ᱠᱟᱛᱮ ᱤᱫᱤᱭ ᱥᱮ ᱚᱸᱰᱮ ᱡᱟᱦᱟᱱᱟᱜ ᱭᱟᱫ ᱨᱮᱭᱟᱜ ᱢᱮᱛᱟᱭᱟ, ᱚᱱᱟ ᱡᱮᱢᱚᱱ ᱭᱟᱫ᱾ ᱛᱚ ᱚᱱᱟ ᱫᱚ ᱜᱟᱨᱡᱮᱱᱟᱜ ᱜᱟᱞᱟᱛ ᱥᱳᱪ ᱠᱟᱱᱟ, ᱵᱚᱞᱮ ᱤᱧ ᱨᱮᱱ ᱜᱤᱫᱽᱨᱟᱹ ᱫᱟᱞᱮ ᱠᱟᱱᱟ, ᱚᱱᱟᱛᱮ ᱜᱤᱫᱽᱨᱟᱹ ᱵᱟᱭ ᱪᱟᱞᱟᱜ ᱠᱟᱱᱟ᱾ ᱜᱟᱨᱡᱮᱱᱟᱜ ᱜᱮ ᱥᱳᱪ ᱫᱚ ᱜᱟᱞᱟᱛ ᱜᱮᱭᱟ, ᱡᱮ ᱢᱟᱥᱴᱟᱨ ᱤᱱᱟᱹᱜ ᱵᱚᱠᱟ ᱵᱚᱱᱮ ᱡᱮ ᱵᱚᱞᱮ ᱫᱟᱞ ᱜᱚᱡᱮᱭᱟ ᱥᱮ ᱛᱤᱱᱟᱹᱜ ᱡᱳᱨᱮ ᱫᱟᱞᱮᱭᱟ ᱦᱟᱸᱜ᱾ ᱟᱨ ᱡᱚᱠᱷᱚᱱ ᱫᱷᱟᱹᱵᱤᱡ ᱩᱱᱤ ᱠᱟᱹᱴᱤᱡ ᱜᱤᱫᱽᱨᱟᱹ ᱫᱚ ᱥᱮ, ᱡᱚᱠᱷᱚᱱ ᱫᱷᱟᱹᱵᱤᱡ ᱟᱢ ᱵᱟᱢ ᱵᱚᱛᱚᱨ ᱦᱚᱪᱚᱭᱮᱭᱟ, ᱛᱚ ᱩᱱ ᱫᱷᱟᱹᱵᱤᱡ ᱵᱚᱞᱮ ᱩᱱᱤ ᱫᱚ ᱢᱟᱱᱮ ᱥᱟᱹᱦᱤ ᱫᱚ ᱵᱟᱭ ᱥᱚᱡᱟᱜᱼᱟ᱾ ᱥᱟᱹᱦᱤ ᱫᱚ ᱵᱟᱭ ᱥᱚᱡᱟᱜ ᱛᱟᱢᱟ᱾ ᱟᱨ ᱢᱤᱫᱴᱮᱱ ᱠᱟᱛᱷᱟ, ᱴᱷᱤᱠ ᱥᱮ, ᱟᱨ ᱢᱤᱫᱴᱮᱱ ᱠᱟᱛᱷᱟ ᱫᱚ ᱱᱚᱣᱟ ᱜᱮ ᱡᱮ ᱜᱟᱨᱡᱮᱱ ᱦᱚᱸ ᱱᱤᱛᱚᱜ ᱧᱮᱞᱚᱜᱚᱜ ᱠᱟᱱᱟ ᱠᱚ, ᱜᱟᱨᱡᱮᱱ ᱦᱚᱸ ᱡᱮ ᱟᱠᱚᱨᱮᱱ ᱜᱤᱫᱽᱨᱟᱹ ᱢᱟᱱᱮ ᱥᱠᱩᱞ ᱫᱚᱭ ᱪᱟᱞᱟᱜ ᱠᱟᱱ ᱜᱮᱭᱟ, ᱢᱤᱫ ᱵᱟᱨ ᱜᱤᱫᱽᱨᱟᱹ ᱱᱚᱝᱠᱟ ᱦᱚᱸ ᱜᱟᱨᱡᱮᱱ ᱢᱮᱱᱟᱜ ᱠᱚᱣᱟ, ᱢᱮᱱᱠᱷᱟᱱ ᱱᱚᱰᱮ ᱦᱟᱸᱜ ᱢᱟᱱᱮ ᱚᱲᱟᱜ ᱨᱮ ᱵᱟᱭ ᱫᱩᱲᱩᱵ ᱛᱮ ᱠᱟᱱᱟ᱾ ᱛᱚ ᱚᱱᱟᱛᱮ ᱚᱲᱟᱜ ᱨᱮᱦᱚᱸ ᱫᱩᱲᱩᱵ ᱞᱟᱹᱠᱛᱤ ᱠᱟᱱᱟ ᱩᱱᱠᱩ᱾ ᱟᱨ ᱫᱚᱥᱨᱟ ᱠᱟᱛᱷᱟ, ᱢᱤᱫ ᱵᱟᱨ ᱜᱟᱨᱡᱮᱱ ᱫᱚ ᱱᱚᱣᱟ ᱠᱚ ᱢᱮᱱᱟ ᱡᱮ ᱤᱧ ᱫᱚ ᱚᱞ ᱯᱟᱲᱦᱟᱣ ᱵᱟᱹᱧ ᱵᱟᱲᱟᱭᱟ, ᱴᱷᱤᱠ ᱥᱮ? ᱦᱮᱸ, ᱢᱮᱱᱠᱷᱟᱱ ᱩᱱᱤ ᱦᱟᱸᱜ ᱵᱟᱲᱟᱭ ᱜᱮᱭᱟ᱾ ᱢᱟᱱᱮ ᱟᱹᱰᱤ ᱜᱟᱱ ᱟᱵᱚ ᱥᱟᱱᱛᱟᱞ ᱜᱟᱨᱡᱮᱱ ᱢᱮᱱᱟᱜ ᱠᱚᱣᱟ, ᱧᱮᱞ ᱟᱠᱟᱫ ᱠᱚᱣᱟ ᱡᱮ ᱢᱟᱱᱮ ᱚᱠᱟᱨᱮᱢ ᱧᱟᱢ ᱠᱚᱣᱟ, ᱚᱠᱚᱭ ᱞᱟᱹᱭᱟ ᱜᱤᱫᱽᱨᱟᱹ? ᱢᱮᱱᱠᱷᱟᱱ ᱟᱢ ᱜᱮ ᱫᱩᱲᱩᱵ ᱢᱮ ᱩᱱᱤ ᱥᱟᱶ ᱦᱚᱸ᱾ ᱦᱮᱸ, ᱵᱟᱥ, ᱥᱮ ᱪᱮᱫ? ᱦᱮᱸ, ᱟᱢ ᱫᱩᱲᱩᱵ ᱠᱚᱜ ᱢᱮ ᱩᱱᱤ ᱥᱟᱞᱟᱜ, ᱠᱩᱞᱤᱭᱮ ᱢᱮ ᱪᱮᱫ ᱠᱚᱠᱚ ᱮᱢ ᱠᱟᱜ ᱯᱮᱭᱟ, ᱤᱱᱟᱹᱜ ᱫᱚᱢ ᱵᱟᱲᱟᱭ ᱜᱮᱭᱟ᱾ ᱦᱮᱸ ᱥᱮ ᱪᱮᱫ? ᱢᱟᱱ ᱞᱮ ᱠᱤ ᱟᱢᱨᱮᱱ ᱜᱤᱫᱽᱨᱟᱹ ᱫᱚᱥᱨᱟ ᱛᱤᱥᱨᱟ ᱨᱮ ᱯᱟᱲᱦᱟᱜ ᱠᱟᱱᱟ, ᱫᱚᱥᱨᱟ ᱛᱤᱥᱨᱟ ᱵᱟᱞᱟ ᱟᱢ ᱵᱟᱢ ᱧᱮᱞ ᱴᱷᱤᱠᱟ? ᱧᱮᱞ ᱴᱷᱤᱠ ᱜᱮᱭᱟ᱾ ᱛᱚ ᱚᱱᱟ ᱤᱭᱟᱹᱛᱮ ᱜᱟᱨᱡᱮᱱ ᱫᱩᱲᱩᱵ ᱞᱟᱹᱠᱛᱤ ᱠᱟᱱᱟ᱾ ᱟᱫᱚ ᱜᱟᱨᱡᱮᱱ ᱟᱵᱚ ᱮᱠᱫᱚᱢ ᱫᱷᱮᱭᱟᱱ ᱜᱮ ᱵᱟᱵᱚᱱ ᱫᱷᱮᱭᱟᱱ ᱮᱫᱟ᱾ ᱮᱠᱫᱚᱢ ᱢᱟᱱᱮ ᱤᱥᱠᱩᱞᱮ ᱪᱟᱞᱟᱜ ᱠᱟᱱ ᱨᱮᱦᱚᱸ ᱱᱚᱰᱮ ᱟᱢ ᱠᱩᱞᱤ ᱵᱟᱢ ᱠᱩᱞᱤᱭᱮᱫᱮ ᱠᱟᱱᱟ ᱡᱮ ᱪᱮᱫ ᱠᱚ ᱠᱤᱛᱟᱹᱵ ᱢᱮᱱᱟᱜᱼᱟ ᱥᱮ ᱵᱟᱹᱱᱩᱜᱼᱟ᱾ ᱩᱱᱤ ᱠᱤᱛᱟᱹᱵ ᱠᱚ ᱵᱟᱢ ᱧᱮᱞᱮᱫ ᱠᱚ ᱛᱟᱭᱟ, ᱯᱟᱲᱦᱟᱜ ᱠᱟᱱᱟ ᱥᱮ ᱵᱟᱭ ᱯᱟᱲᱦᱟᱜ ᱠᱟᱱᱟ᱾ ᱮᱠᱫᱚᱢ ᱪᱮᱫ ᱜᱮ ᱮᱠᱫᱚᱢ ᱜᱟᱨᱡᱮᱱᱟᱜ ᱮᱠᱫᱚᱢ ᱫᱷᱮᱭᱟᱱ ᱜᱮ ᱵᱟᱹᱱᱩᱜ ᱛᱟᱢᱟ᱾ ᱟᱫᱚᱭ ᱢᱮᱱᱟ ᱡᱮ ᱵᱟᱭ ᱪᱮᱫ ᱮᱫ ᱛᱤᱧᱟᱹ ᱜᱤᱫᱽᱨᱟᱹ᱾ ᱩᱱᱤ ᱟᱢ ᱛᱮ ᱫᱩᱲᱩᱵ ᱮᱢᱮ ᱦᱚᱸ ᱚᱸᱰᱮ, ᱟᱨ ᱤᱱᱟᱹᱜ ᱫᱚᱢ ᱵᱟᱲᱟᱭ ᱜᱮᱭᱟ ᱟᱢ ᱫᱚ, ᱤᱱᱟᱹᱜ ᱵᱚᱠᱟ ᱫᱚ ᱵᱟᱹᱱᱩᱜ ᱢᱮᱭᱟ᱾ ᱥᱮ ᱪᱮᱫ? ᱚᱸᱰᱮ ᱢᱤᱫ ᱜᱷᱟᱹᱲᱤᱡ ᱫᱩᱲᱩᱵ ᱮᱢᱮ, ᱟᱫᱚ ᱟᱢᱟᱜ ᱜᱮ ᱠᱳᱱᱳ ᱴᱷᱤᱠ ᱴᱷᱤᱠᱟᱹᱱ ᱵᱟᱹᱱᱩᱜᱼᱟ, ᱦᱟᱱᱮ 8 ᱵᱟᱡᱮ ᱟᱹᱭᱩᱵ ᱱᱚᱰᱮ ᱚᱲᱟᱜ ᱛᱮᱢ ᱵᱚᱞᱚᱜᱼᱟ᱾ ᱥᱮ ᱪᱮᱫ? ᱟᱹᱰᱤ ᱜᱟᱱ ᱜᱟᱨᱡᱮᱱ ᱱᱚᱝᱠᱟ ᱢᱮᱱᱟᱜ ᱠᱚᱣᱟ, 8-9 ᱵᱟᱡᱮ ᱟᱹᱭᱩᱵ ᱦᱟᱱᱛᱮ ᱨᱮ ᱪᱟᱞᱟᱣ ᱠᱟᱱᱟ, ᱚᱠᱚᱭ ᱥᱮᱫ ᱪᱚ ᱪᱟᱨᱪᱟᱭᱮᱫᱟ᱾ 8 ᱵᱟᱡᱮ ᱟᱹᱭᱩᱵ ᱮ ᱵᱚᱞᱚᱜᱼᱟ ᱚᱲᱟᱜ ᱛᱮ᱾ ᱛᱚ ᱟᱨ ᱠᱟᱛᱷᱟ ᱦᱩᱭᱩᱜ ᱠᱟᱱᱟ ᱱᱤᱭᱟᱹ ᱡᱮ, ᱢᱟᱱᱮ ᱯᱨᱟᱭᱵᱷᱮᱴ ᱥᱠᱩᱞ ᱨᱮ ᱥᱮ ᱯᱟᱲᱦᱟᱣ ᱦᱚᱪᱚᱭᱮᱫᱮ ᱠᱟᱱᱟ, ᱢᱟᱱᱞᱤᱭᱟ 5, 6 ᱦᱟᱹᱨᱤᱡ ᱯᱟᱲᱦᱟᱣ ᱦᱚᱪᱚ ᱠᱮᱫᱮᱭᱟ, ᱦᱟᱱᱛᱮ ᱢᱮᱱᱫᱟ 8, 9 ᱫᱚ ᱵᱚᱞᱮ ᱠᱤᱛᱟᱹᱵ ᱟᱭᱢᱟ, ᱱᱤᱛᱚᱜ ᱯᱨᱟᱭᱵᱷᱮᱴ ᱥᱠᱩᱞ ᱢᱟ ᱠᱤᱛᱟᱹᱵ ᱨᱮᱭᱟᱜ ᱯᱩᱨᱟᱹ ᱨᱮᱴ ᱵᱟᱲᱦᱟᱣ ᱠᱟᱱᱟ ᱱᱤᱛᱚᱜ ᱦᱟᱸᱜ᱾ ᱛᱚ ᱚᱱᱟ ᱛᱮᱠᱚ ᱢᱮᱱᱫᱟ 3000, 4000 ᱵᱚᱞᱮ ᱵᱚᱪᱷᱚᱨ ᱵᱟᱠᱚ ᱡᱚᱜᱟᱲ ᱫᱟᱲᱮᱭᱟᱜ ᱠᱟᱱᱟ᱾ ᱢᱮᱱᱠᱷᱟᱱ ᱩᱱᱤ ᱜᱤᱫᱽᱨᱟᱹ ᱜᱮ ᱞᱟᱹᱜᱤᱫ ᱦᱟᱸᱜ 10,000, 15,000, 12,000 ᱨᱮᱭᱟᱜ ᱢᱳᱵᱟᱭᱤᱞ ᱦᱟᱛᱟᱣ ᱟᱭ ᱠᱟᱱᱟ᱾ ᱮᱠᱫᱚᱢ, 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 ᱦᱮᱸ, ᱮᱠᱫᱚᱢ, ᱮᱠᱫᱚᱢ, ᱦᱮᱸ᱾ ᱡᱚᱵ ᱡᱮᱥᱮ ᱜᱮ ᱥᱠᱩᱞ ᱵᱟᱹᱜᱤ ᱠᱮᱫᱟ, ᱦᱮᱸ, ᱛᱮᱥᱮ ᱜᱮ ᱢᱳᱵᱟᱭᱤᱞ ᱦᱟᱛᱟᱣ ᱫᱤᱭᱮ ᱦᱟᱸᱜ᱾ ᱟᱨ ᱡᱚᱵ ᱠᱤ ᱚᱱᱟ ᱠᱤᱛᱟᱹᱵ ᱞᱟᱹᱜᱤᱫ ᱫᱚ ᱯᱚᱭᱥᱟ ᱵᱟᱭ ᱤᱭᱟᱹᱭᱮᱫ ᱠᱟᱱᱟ᱾ ᱱᱤᱛᱚᱜ ᱟᱹᱰᱤ ᱜᱟᱱ ᱦᱟᱸᱜ ᱱᱚᱝᱠᱟ ᱢᱤᱫᱴᱮᱱ ᱜᱟᱞᱢᱟᱨᱟᱜ ᱠᱟᱱ ᱛᱟᱦᱮᱱ ᱠᱤᱱ᱾ ᱩᱱᱠᱤᱱ ᱡᱮ ᱩᱱᱤ ᱠᱩᱲᱤ ᱜᱤᱫᱽᱨᱟᱹ ᱥᱠᱩᱞ ᱵᱟᱹᱜᱤ ᱠᱮᱫᱟ, ᱯᱚᱭᱥᱟ ᱵᱟᱝᱛᱮ ᱥᱠᱩᱞ ᱵᱟᱭ ᱪᱟᱞᱟᱜ ᱠᱟᱱᱟ, ᱟᱨ ᱩᱱᱤ ᱞᱟᱹᱜᱤᱫ ᱦᱟᱸᱜ ᱚᱱᱮ ᱢᱳᱵᱟᱭᱤᱞ ᱦᱟᱛᱟᱣ ᱞᱟᱹᱜᱤᱫ ᱫᱚ ᱩᱱᱤ ᱵᱷᱩᱞᱟᱹᱣ ᱠᱟᱱᱟ ᱵᱚᱞᱮ, ᱢᱳᱵᱟᱭᱤᱞ ᱛᱮᱧ ᱯᱟᱲᱦᱟᱜᱼᱟ᱾ ᱢᱳᱵᱟᱭᱤᱞ ᱛᱮᱧ ᱯᱟᱲᱦᱟᱜᱼᱟ, ᱠᱤᱛᱟᱹᱵ ᱱᱤᱱᱟᱹᱜ ᱞᱟᱜᱟᱜ ᱠᱟᱱᱟ, ᱛᱚ ᱢᱳᱵᱟᱭᱤᱞ ᱦᱟᱛᱟᱣ ᱟᱹᱧ ᱯᱮ, ᱚᱲᱟᱜ ᱠᱷᱚᱱ ᱜᱤᱧ ᱯᱟᱲᱦᱟᱜᱼᱟ᱾ ᱟᱨ ᱡᱮ ᱟᱨ ᱩᱱᱤ ᱜᱤᱫᱽᱨᱟᱹ ᱦᱟᱸᱜ ᱵᱚᱞᱮ ᱟᱯᱮ ᱯᱮ ᱥᱚᱪᱟᱣ ᱫᱟᱲᱮᱭᱟᱜ ᱠᱟᱱᱟ ᱵᱚᱞᱮ ᱚᱲᱟᱜ ᱢᱳᱵᱟᱭᱤᱞ ᱠᱷᱚᱱ ᱯᱟᱲᱦᱟᱣ ᱫᱟᱲᱮᱭᱟᱜᱼᱟ? ᱵᱟᱝ ᱦᱩᱭᱩᱜᱼᱟ᱾ ᱵᱟ, ᱵᱟ, ᱵᱟ᱾ ᱛᱚ ᱚᱱᱟᱛᱮ ᱵᱚᱞᱮ ᱡᱟᱦᱟᱸ ᱚᱯᱷᱞᱟᱭᱤᱱ ᱯᱟᱲᱦᱟᱣ ᱠᱟᱱᱟ ᱥᱮ, ᱡᱟᱦᱟᱸ ᱚᱯᱷᱞᱟᱭᱤᱱ ᱯᱟᱲᱦᱟᱣ ᱠᱷᱚᱱ ᱵᱮᱦᱛᱚᱨ ᱫᱚ ᱪᱮᱫ ᱦᱚᱸ ᱵᱟᱹᱱᱩᱜᱼᱟ᱾ ᱚᱱᱞᱟᱭᱤᱱ ᱫᱚ ᱩᱱᱤ ᱱᱚᱝᱠᱟᱭ ᱜᱷᱟᱱᱴᱟᱭ ᱫᱟ ᱥᱮ, ᱚᱠᱟ ᱥᱮᱫ ᱠᱷᱚᱱ ᱪᱚ ᱢᱮᱥᱮᱡᱽ ᱦᱮᱡ ᱜᱚᱫ ᱮᱱᱟ, ᱪᱮᱫ ᱪᱚ ᱯᱷᱮᱥᱵᱩᱠ ᱨᱮᱱᱟᱜ, ᱚᱱᱟ ᱨᱮ ᱴᱷᱚᱜ ᱫᱟ, ᱚᱱᱟ ᱨᱮ ᱵᱚᱞᱚ ᱮᱱᱟ᱾ ᱚᱱᱟ ᱠᱷᱟᱹᱛᱤᱨ ᱛᱮ ᱵᱚᱞᱮ ᱢᱳᱵᱟᱭᱤᱞ ᱛᱮᱫᱚ ᱯᱟᱲᱦᱟᱣ ᱫᱚ ᱜᱤᱫᱽᱨᱟᱹ ᱫᱚ ᱵᱟᱝ ᱜᱮ ᱦᱩᱭᱩᱜᱼᱟ᱾ ᱵᱟᱝ ᱦᱩᱭᱩᱜᱼᱟ᱾ ᱵᱟᱝ ᱜᱮ ᱦᱩᱭᱩᱜᱼᱟ᱾ ᱢᱟᱱᱮ ᱚᱱᱟᱛᱮ ᱟᱭᱢᱟ ᱱᱚᱣᱟ ᱫᱚ JPSC ᱱᱤᱭᱟᱹ ᱫᱚ ᱠᱚ ᱯᱟᱥ ᱟᱠᱟᱫᱼᱟ᱾ ᱩᱱᱠᱩ ᱪᱮᱫ ᱠᱚ ᱢᱮᱱᱫᱟ, ᱟᱢ ᱢᱳᱵᱟᱭᱤᱞ ᱠᱷᱚᱱ ᱥᱟᱺᱜᱤᱧ ᱨᱮ ᱛᱟᱦᱮᱱ ᱢᱮ᱾ ᱥᱟᱺᱜᱤᱧ ᱨᱮ ᱛᱟᱦᱮᱱ ᱢᱮ᱾ ᱮᱠᱫᱚᱢ ᱢᱳᱵᱟᱭᱤᱞ ᱠᱷᱚᱱ ᱥᱟᱺᱜᱤᱧ ᱨᱮ ᱛᱟᱦᱮᱱ ᱢᱮ, ᱠᱤᱛᱟᱹᱵ ᱯᱟᱲᱦᱟᱜ ᱢᱮ᱾ ᱚᱱᱟᱜᱮ ᱥᱚᱵᱥᱮ ᱴᱚᱯᱟᱨ᱾ ᱛᱚ ᱴᱷᱤᱠ ᱜᱮᱭᱟ, ᱜᱟᱞᱢᱟᱨᱟᱣ ᱟᱹᱰᱤ ᱡᱮᱞᱮᱧᱚᱜ ᱠᱟᱱᱟ, ᱟᱨᱦᱚᱸ ᱱᱚᱣᱟ ᱵᱟᱠᱷᱨᱟᱛᱮ ᱜᱤᱫᱽᱨᱟᱹ ᱠᱚ ᱵᱟᱠᱷᱨᱟᱛᱮ ᱟᱨᱦᱚᱸ ᱜᱟᱞᱢᱟᱨᱟᱣ ᱦᱩᱭᱩᱜᱼᱟ᱾ ᱡᱮᱢᱚᱱ ᱱᱤᱛᱚᱜ ᱠᱟᱹᱴᱤᱡ ᱨᱮᱜᱮ ᱦᱟᱺᱰᱤ ᱯᱟᱹᱨᱣᱟᱹ ᱠᱚ ᱧᱩᱭᱮᱫᱟ, ᱦᱮᱸ, ᱥᱮ ᱟᱨᱦᱚᱸ ᱜᱟᱨᱡᱮᱱᱟᱜ ᱟᱹᱰᱤ ᱜᱟᱱ ᱵᱷᱩᱞ ᱢᱮᱱᱟᱜᱼᱟ, ᱥᱮ ᱟᱨᱦᱚᱸ ᱟᱹᱰᱤ ᱜᱟᱱ ᱦᱚᱲ ᱱᱚᱣᱟ ᱦᱚᱸ ᱦᱩᱫᱤᱥ ᱢᱮᱱᱟᱜ ᱛᱟᱠᱚᱣᱟ ᱡᱮ ᱥᱚᱨᱠᱟᱨᱤ ᱥᱠᱩᱞ ᱨᱮ ᱵᱟᱠᱚ ᱯᱟᱲᱦᱟᱣᱮᱫ ᱠᱚᱣᱟ᱾ ᱦᱮᱸ, ᱛᱚ ᱚᱱᱟᱛᱮ ᱵᱟᱞᱮ ᱠᱩᱞᱮᱫ ᱠᱚᱣᱟ᱾ ᱛᱚ ᱥᱟᱹᱨᱤᱜᱮ ᱥᱚᱨᱠᱟᱨᱤ ᱥᱠᱩᱞ ᱨᱮᱠᱚ ᱯᱟᱲᱦᱟᱣᱮᱫ ᱠᱚᱣᱟ ᱥᱮ ᱵᱟᱠᱚ ᱯᱟᱲᱦᱟᱣᱮᱫ ᱠᱚᱣᱟ, ᱥᱮ ᱥᱚᱨᱠᱟᱨᱤ ᱥᱠᱩᱞ ᱟᱵᱚ ᱵᱚᱱ ᱥᱩᱫᱷᱟᱹᱨ ᱫᱟᱲᱮᱭᱟᱜᱼᱟ ᱥᱮ ᱵᱟᱵᱚᱱ ᱥᱩᱫᱷᱟᱹᱨ ᱫᱟᱲᱮᱭᱟᱜᱼᱟ, ᱥᱮ ᱥᱚᱨᱠᱟᱨ ᱜᱮ ᱥᱩᱫᱷᱟᱹᱨ ᱫᱟᱲᱮᱭᱟᱜᱼᱟ, ᱱᱚᱣᱟ ᱠᱚ ᱵᱟᱵᱚᱫ ᱛᱮᱦᱚᱸ ᱞᱟᱝ ᱜᱟᱞᱢᱟᱨᱟᱣᱟ ᱦᱟᱸᱜ ᱮᱴᱟᱜᱟᱜ ᱵᱷᱤᱰᱤᱭᱳ ᱨᱮ, ᱴᱷᱤᱠ ᱥᱮ? ᱟᱨ ᱚᱱᱟ ᱡᱟᱦᱟᱸ ᱰᱮᱱᱰᱨᱮᱡᱽ ᱡᱟᱦᱟᱸᱭ ᱜᱤᱫᱽᱨᱟᱹ ᱠᱚ ᱧᱩᱭᱮᱫᱟ, ᱚᱱᱟ ᱪᱮᱫ ᱞᱮᱠᱟ ᱠᱟᱛᱮ ᱠᱚ ᱵᱟᱹᱜᱤᱭᱟ, ᱥᱮ ᱡᱟᱦᱟᱸᱭ ᱜᱮ ᱠᱟᱹᱴᱤᱡ ᱠᱷᱚᱱ ᱪᱩᱴᱤ ᱠᱚ ᱧᱩᱭᱮᱫᱟ, ᱚᱱᱟ ᱪᱮᱫ ᱞᱮᱠᱟ ᱠᱟᱛᱮ ᱠᱚ ᱵᱟᱹᱜᱤᱭᱟ, ᱚᱱᱟ ᱵᱟᱠᱷᱨᱟ ᱛᱮᱦᱚᱸ ᱞᱟᱝ ᱜᱟᱞᱢᱟᱨᱟᱣᱟ ᱦᱟᱸᱜ ᱮᱴᱟᱜᱟᱜ ᱵᱷᱤᱰᱤᱭᱳ ᱨᱮ, ᱴᱷᱤᱠ ᱜᱮᱭᱟ? ᱛᱚᱵᱮ ᱢᱟ, ᱪᱮᱫ ᱞᱮᱠᱟ ᱯᱮ ᱵᱩᱡᱷᱟᱹᱣ ᱠᱮᱫ ᱛᱟᱵᱚᱱᱟ ᱱᱚᱣᱟ ᱜᱟᱞᱢᱟᱨᱟᱣ, ᱚᱱᱟ ᱠᱚᱢᱮᱱᱴ ᱠᱟᱛᱮ ᱞᱟᱹᱭ ᱛᱟᱵᱚᱱ ᱯᱮ᱾ ᱟᱨ ᱟᱯᱮ ᱦᱚᱸ ᱱᱚᱣᱟ ᱵᱟᱠᱷᱨᱟ ᱛᱮ ᱥᱩᱡᱷᱟᱣ ᱮᱢ ᱛᱟᱵᱚᱱ ᱯᱮ, ᱪᱮᱫᱟᱜ ᱥᱮ ᱟᱹᱞᱤᱧ ᱫᱚ ᱯᱟᱞᱮ ᱟᱹᱰᱤ ᱜᱟᱱ ᱵᱟᱹᱞᱤᱧ ᱦᱩᱫᱤᱥ ᱧᱟᱢ ᱫᱟᱲᱮᱭᱟᱜ ᱠᱟᱱᱟ᱾ ᱟᱯᱮ ᱥᱩᱡᱷᱟᱣ ᱧᱟᱢ ᱞᱟᱹᱭ ᱛᱟᱵᱚᱱ ᱯᱮ, ᱠᱚᱢᱮᱱᱴ ᱠᱟᱛᱮ ᱞᱟᱹᱭ ᱛᱟᱵᱚᱱ ᱯᱮ ᱡᱟᱦᱟᱸ ᱛᱤᱱᱟᱹᱜ ᱯᱮ ᱧᱮᱞ ᱛᱟᱵᱚᱱᱟ, ᱴᱷᱤᱠ ᱜᱮᱭᱟ? ᱢᱟ ᱥᱟᱱᱟᱢ ᱠᱚ ᱢᱩᱪᱟᱹᱫ ᱡᱚᱦᱟᱨ᱾ ᱡᱚᱦᱟᱨ᱾